ᱟᱵᱚ ᱥᱚᱢᱟᱡᱽ ᱨᱮᱱ ᱠᱩᱲᱤ ᱡᱚ ᱵᱚᱞᱮ ᱯᱚᱭᱥᱟ ᱠᱟᱢᱟᱣ ᱠᱚ ᱮᱦᱚᱵᱚᱜ ᱠᱟᱱ ᱠᱷᱟᱡ ᱫᱚ ᱪᱷᱟᱹᱛᱤᱠ ᱨᱮᱠᱚ ᱥᱮ ᱫᱤᱠᱩ ᱯᱩᱥᱤ ᱨᱮᱠᱚ ᱡᱟᱶᱟᱭᱚᱜ ᱠᱟᱱᱟ ᱥᱮᱠᱚ ᱵᱟᱯᱞᱟᱜ ᱠᱟᱱᱟ᱾ ᱤᱧ ᱜᱟᱞᱢᱟᱨᱟᱣ ᱫᱟ ᱡᱷᱟᱲᱠᱷᱚᱸᱰ ᱨᱮᱱᱟᱜ, ᱡᱚ ᱵᱚᱞᱮ ᱦᱟᱞᱮ ᱨᱮ ᱥᱳᱥᱟᱞ ᱢᱤᱰᱤᱭᱟ ᱨᱮ ᱜᱷᱩᱨᱞᱟᱹᱣ ᱵᱟᱲᱟᱣ ᱠᱟᱱᱟ ᱡᱤᱣᱤ ᱢᱩᱨᱢᱩ, ᱡᱚ ᱵᱚᱞᱮ ᱢᱤᱫᱴᱮᱱ CHO ᱨᱮᱱᱟᱜ ᱵᱤᱵᱷᱟᱜᱽ ᱨᱮ ᱩᱱᱤ ᱠᱟᱹᱢᱤ ᱠᱟᱱᱟ᱾ ᱠᱚᱢ ᱥᱮ ᱠᱚᱢ 30-35 ᱦᱟᱡᱟᱨ ᱴᱟᱠᱟ ᱢᱮᱱᱟᱜᱼᱟ᱾ ᱟᱨ ᱩᱱᱤ ᱥᱚᱸᱜᱮ ᱫᱚ ᱠᱳᱨᱴ ᱢᱮᱨᱮᱡᱽ ᱮᱱᱟᱭ ᱢᱤᱫᱴᱮᱱ ᱯᱚᱱᱰᱤᱛ ᱫᱤᱠᱩ ᱥᱚᱸᱜᱮ ᱛᱮ, ᱩᱱᱤ ᱥᱚᱸᱜᱮ ᱛᱮ ᱠᱳᱨᱴ ᱢᱮᱨᱮᱡᱽ ᱠᱟᱛᱮ ᱵᱟᱯᱞᱟᱭᱮᱱᱟ᱾ ᱟᱯᱮ ᱯᱮ ᱧᱮᱞ ᱠᱟᱜ ᱜᱮᱭᱟ, ᱯᱩᱨᱟᱹ ᱜᱷᱩᱨᱞᱟᱹᱣ ᱵᱟᱲᱟᱭ ᱠᱟᱱᱟ᱾ ᱞᱮᱠᱤᱱ ᱥᱟᱣᱟᱞ ᱱᱤᱭᱟᱹ ᱯᱚᱭᱫᱟᱜ ᱠᱟᱱᱟ, ᱟᱵᱚ ᱥᱚᱢᱟᱡᱽ ᱨᱮᱱ ᱠᱩᱲᱤ ᱜᱮ ᱪᱮᱫᱟᱜ ᱵᱚᱞᱮ ᱚᱞ ᱯᱟᱲᱦᱟᱣ ᱠᱟᱛᱮ ᱥᱮ ᱥᱤᱠᱪᱷᱤᱛ ᱠᱟᱛᱮ ᱥᱮ ᱱᱚᱠᱨᱤ ᱠᱚ ᱪᱟᱹᱠᱨᱤ ᱠᱚ ᱧᱟᱢ ᱠᱟᱛᱮ ᱫᱤᱠᱩ ᱪᱷᱟᱹᱛᱤᱠ ᱴᱷᱮᱱ ᱠᱚ ᱪᱮᱫᱟᱜ ᱠᱚ ᱡᱟᱶᱟᱭᱚᱜ ᱠᱟᱱᱟ? ᱟᱹᱰᱤ ᱫᱩᱠ ᱟᱹᱭᱠᱟᱹᱜ ᱠᱟᱱᱟ ᱵᱚᱞᱮ ᱟᱵᱚ ᱟᱹᱫᱤᱵᱟᱹᱥᱤ ST ᱠᱳᱴᱟ ᱠᱷᱚᱡ ᱩᱱᱠᱩ ᱱᱚᱠᱨᱤ ᱠᱚ ᱦᱟᱛᱟᱣ ᱮᱫᱟ ᱟᱨ ᱪᱷᱟᱹᱛᱤᱠᱟᱜ ᱚᱲᱟᱜ ᱫᱩᱣᱟᱹᱨ ᱠᱚ ᱯᱮᱨᱮᱡ ᱮᱫᱟ ᱯᱚᱭᱥᱟ ᱛᱮ᱾ ᱱᱤᱭᱟᱹ ᱫᱚ ᱟᱹᱰᱤ ᱫᱩᱠ ᱠᱟᱛᱷᱟ ᱠᱟᱱᱟ᱾ ᱟᱭᱢᱟ ᱞᱮᱠᱟ ᱟᱵᱚ ᱥᱚᱢᱟᱡᱽ ᱨᱮᱦᱚᱸ ᱯᱟᱲᱦᱟᱣ ᱞᱤᱠᱷᱟᱹ ᱢᱮᱱᱟᱜ ᱠᱚᱣᱟ, ᱠᱚᱲᱟ ᱠᱚ ᱥᱤᱠᱪᱷᱤᱛ ᱢᱮᱱᱟᱜ ᱠᱚᱣᱟ, ᱱᱩᱠᱩ ᱠᱚ ᱪᱮᱠᱟ ᱠᱚ ᱧᱟᱢᱮᱫ ᱠᱚᱣᱟ? ᱫᱤᱠᱩ ᱠᱚ ᱪᱮᱠᱟ ᱠᱚ ᱧᱮᱞ ᱧᱟᱢᱮᱫ ᱠᱚᱣᱟ? ᱟᱨ ᱫᱤᱠᱩ ᱦᱚᱸ ᱩᱱᱟᱹᱜ ᱞᱮᱞᱦᱟ ᱫᱚ ᱵᱟᱹᱱᱩᱜ ᱠᱚᱣᱟ ᱡᱮ ᱵᱚᱞᱮ ᱟᱵᱚ ᱥᱚᱢᱟᱡᱽ ᱨᱮᱱ ᱠᱩᱲᱤ ᱚᱠᱚᱭ ᱢᱩᱨᱠᱷᱩ ᱠᱩᱲᱤ ᱫᱚᱦᱚᱭᱮᱭᱟ, ᱵᱟᱝ, ᱚᱠᱚᱭ ᱯᱚᱭᱥᱟᱭ ᱠᱟᱢᱟᱣᱮᱫ ᱠᱩᱲᱤ ᱜᱮ ᱫᱚᱦᱚᱭᱮᱭᱟ, ᱱᱤᱝᱠᱟᱱ ᱫᱚ ᱵᱟᱭ ᱫᱚᱦᱚᱭᱮᱭᱟ᱾ ᱟᱨ ᱩᱱᱤ ᱦᱚᱸ ᱫᱤᱠᱩ ᱧᱮᱞ ᱯᱮ, ᱫᱤᱢᱟᱜᱽ ᱫᱚ ᱵᱟᱹᱲᱦᱤᱭᱟᱹ ᱠᱚ ᱞᱟᱜᱟᱣ ᱧᱟᱢ ᱮᱫᱟ ᱟᱵᱚ ᱥᱚᱢᱟᱡᱽ ᱨᱮᱫᱚ᱾ ᱟᱨ ᱩᱱᱠᱤᱱ ᱠᱳᱨᱴ ᱢᱮᱨᱮᱡᱽ ᱮᱱ ᱠᱷᱟᱡ ᱠᱤᱱ, ᱩᱱᱤ ᱫᱚ ᱠᱩᱲᱤ ᱟᱡ ᱵᱟᱵᱟ ᱫᱚᱭ ᱟᱨᱦᱚᱸᱭ ᱠᱩᱨᱩᱢᱩᱴᱩ ᱠᱮᱫᱟ, ᱢᱤᱫᱴᱮᱱ ᱠᱟᱨᱰ ᱮ ᱪᱷᱟᱯᱟ ᱦᱚᱪᱚ ᱠᱮᱫᱟ, ᱵᱟᱝ ᱫᱚᱧ ᱵᱟᱯᱞᱟ ᱤᱫᱤᱭᱟ ᱦᱟᱸᱜ ᱫᱮᱣᱜᱷᱚᱨ ᱢᱚᱱᱫᱤᱨ ᱨᱮ᱾ ᱵᱟᱹᱵᱩ ᱴᱩᱰᱩᱭ ᱠᱩᱞᱤ ᱠᱟᱫᱮᱭᱟ ᱪᱮᱫ ᱠᱚ ᱟᱭᱢᱟ ᱞᱮᱠᱟᱱ ᱠᱩᱠᱞᱤ, ᱟᱯᱮ ᱯᱮ ᱧᱮᱞ ᱟᱠᱟᱫ ᱜᱮᱭᱟ, ᱟᱸᱡᱚᱢ ᱟᱠᱟᱫ ᱜᱮᱭᱟ ᱯᱮ᱾ ᱱᱟᱥᱮᱭᱟᱜ ᱦᱚᱸ ᱟᱯᱮ ᱡᱷᱟᱞᱟᱠ ᱧᱮᱞ ᱯᱮ᱾ ᱛᱮᱦᱮᱧ ᱢᱮᱱᱟᱜ ᱵᱚᱱᱟ ᱛᱮᱞᱜᱟᱢᱟ, ᱚᱠᱟ ᱫᱚ ᱵᱳᱣᱟᱨᱤᱡᱳᱨ ᱯᱨᱚᱠᱷᱚᱸᱰ ᱯᱟᱲᱟᱜ ᱠᱟᱱᱟ, ᱜᱳᱰᱰᱟ ᱡᱮᱞᱟ, ᱡᱷᱟᱲᱠᱷᱚᱸᱰ᱾ ᱱᱚᱰᱮ ᱵᱟᱲᱟᱭᱚᱜ ᱠᱟᱱᱟ ᱡᱮ ᱵᱚᱞᱮ ᱢᱤᱫ ᱠᱩᱲᱤ ᱦᱚᱯᱚᱱ, ᱚᱠᱚᱭ ᱫᱚ ᱦᱚᱲ ᱦᱚᱯᱚᱱ ᱠᱟᱱᱟᱭ, ᱮᱴᱟᱜ ᱡᱟᱹᱛ ᱨᱮ ᱛᱮᱦᱮᱧ ᱵᱟᱯᱞᱟ ᱦᱩᱭᱩᱜ ᱠᱟᱱᱟ, ᱚᱱᱠᱟ ᱢᱤᱫᱴᱮᱡ ᱵᱟᱯᱞᱟ ᱨᱮᱱᱟᱜ ᱠᱟᱨᱰ ᱵᱷᱟᱭᱨᱟᱞ ᱠᱟᱱᱟ᱾ ᱛᱚ ᱩᱱᱤ ᱚᱠᱚᱭ ᱠᱩᱲᱤ ᱦᱚᱯᱚᱱ ᱨᱮᱱ ᱵᱟᱵᱟ ᱛᱮᱫ ᱠᱟᱱᱟᱭ ᱦᱟᱸᱜ, ᱟᱯᱟᱛ ᱛᱮᱫ, ᱩᱱᱤ ᱴᱷᱮᱱ ᱜᱮᱵᱚᱱ ᱵᱟᱲᱟᱭᱟ ᱵᱚᱞᱮ ᱦᱟᱸᱜ ᱪᱮᱫ ᱱᱚᱝᱠᱟᱱᱟᱜ ᱪᱮᱫ ᱢᱚᱡᱽᱵᱩᱨᱤ ᱠᱟᱱᱟ ᱥᱮ ᱪᱮᱫ ᱠᱟᱛᱷᱟ ᱠᱟᱱᱟ ᱡᱮ ᱵᱚᱞᱮ ᱟᱵᱚᱣᱟᱜ ᱥᱟᱱᱛᱟᱞ ᱥᱚᱢᱟᱡᱽ ᱠᱟᱲᱜᱩ ᱯᱟᱨᱚᱢ ᱠᱟᱛᱮ ᱛᱮᱦᱮᱧ ᱮᱴᱟᱜ ᱡᱟᱹᱛ ᱨᱮ ᱵᱟᱯᱞᱟ ᱞᱟᱹᱜᱤᱫ ᱠᱚ ᱨᱟᱹᱡᱤ ᱠᱟᱱᱟ ᱢᱮᱱᱛᱮ᱾ ᱛᱚ ᱢᱟᱨᱟᱝᱵᱟ, ᱢᱟᱲᱟᱝ ᱨᱮ ᱡᱚᱦᱟᱨ᱾ ᱡᱚᱦᱟᱨ᱾ ᱟᱢᱟᱜ ᱩᱯᱨᱩᱢ ᱠᱟᱹᱴᱤᱡ ᱞᱟᱹᱭ ᱢᱮ᱾ ᱤᱧᱟᱹᱜ ᱫᱚ ᱠᱟᱱᱟ ᱢᱤᱨᱡᱟ ᱵᱮᱴᱟᱨᱟᱢ ᱢᱩᱨᱢᱩ, ᱛᱮᱞᱜᱟᱸᱣ᱾ ᱟᱪᱪᱷᱟ, ᱚᱱᱟ ᱡᱮ ᱵᱟᱯᱞᱟ ᱠᱟᱨᱰ ᱚᱠᱟ ᱵᱷᱟᱭᱨᱟᱞ ᱠᱟᱱᱟ, ᱚᱱᱟ ᱵᱟᱯᱞᱟ ᱫᱚ ᱪᱮᱫ ᱯᱷᱟᱨᱡᱤ ᱜᱮᱭᱟ ᱥᱮ ᱥᱟᱹᱨᱤ ᱜᱮ ᱚᱱᱠᱟ ᱵᱟᱯᱞᱟ ᱦᱩᱭᱩᱜ ᱠᱟᱱᱟ? ᱥᱟᱹᱨᱤ ᱜᱮ ᱠᱟᱱᱟ᱾ ᱥᱟᱹᱨᱤ ᱜᱮᱭᱟ᱾ ᱥᱟᱹᱨᱤ ᱜᱮᱭᱟ? ᱦᱮᱸ᱾ ᱟᱫᱚ ᱡᱮ ᱱᱚᱰᱮᱧ ᱧᱮᱞ ᱮᱫᱟ ᱡᱮ ᱵᱚᱞᱮ ᱩᱱᱤ ᱚᱠᱚᱭ ᱢᱤᱫ ᱠᱩᱲᱤ ᱠᱟᱱᱟᱭ, ᱩᱱᱤ ᱠᱩᱲᱤ ᱦᱚᱯᱚᱱᱟᱜ ᱧᱩᱛᱩᱢ ᱪᱮᱫ ᱠᱟᱱᱟ? ᱛᱚ ᱡᱩᱦᱤ ᱢᱩᱨᱢᱩ᱾ ᱩᱱᱤ ᱨᱮᱱ ᱫᱚ ᱵᱟᱵᱟ ᱠᱟᱱᱟᱢ? ᱤᱧ ᱵᱟᱵᱟ ᱠᱟᱹᱱᱟᱹᱧ᱾ ᱟᱫᱚ ᱱᱚᱰᱮᱧ ᱧᱮᱞ ᱮᱫᱟ ᱡᱮ ᱵᱚᱞᱮ ᱢᱤᱫᱴᱮᱡ ᱵᱟᱯᱞᱟ ᱨᱮᱱᱟᱜ ᱚᱠᱟ ᱠᱟᱨᱰ ᱠᱚ ᱪᱷᱟᱯᱟᱣ ᱠᱟᱫᱟ, ᱚᱱᱟ ᱵᱷᱟᱭᱨᱟᱞᱚᱜ ᱠᱟᱱᱟ᱾ ᱟᱨ ᱚᱱᱟ ᱨᱮᱠᱚ ᱢᱮᱱᱫᱟ ᱡᱮ ᱵᱚᱞᱮ ᱛᱤᱦᱤᱧ ᱩᱱᱤ ᱢᱤᱫ ᱯᱚᱱᱰᱤᱛ ᱡᱟᱹᱛ ᱠᱟᱱᱟᱭ ᱦᱟᱸᱜ, ᱪᱮᱫ ᱧᱩᱛᱩᱢ ᱠᱟᱱ ᱛᱟᱭᱟ? ᱦᱮᱸ, ᱯᱚᱱᱰᱤᱛ ᱚᱢᱤᱛ ᱠᱩᱢᱟᱨ ᱯᱚᱱᱰᱤᱛ᱾ ᱚᱢᱤᱛ ᱠᱩᱢᱟᱨ ᱯᱚᱱᱰᱤᱛ, ᱩᱱᱤ ᱥᱟᱞᱟᱜ ᱚᱱᱠᱟ ᱵᱟᱯᱞᱟ ᱦᱩᱭᱩᱜ ᱠᱟᱱᱟ ᱦᱟᱸᱜ᱾ ᱦᱮᱸ᱾ ᱟᱨ ᱚᱱᱟᱨᱮᱧ ᱧᱮᱞ ᱮᱫᱟ ᱡᱮ ᱵᱚᱞᱮ ᱩᱱᱤ ᱦᱚᱸ ᱥᱤᱠᱪᱷᱤᱛ ᱜᱮᱭᱟ, ᱡᱮ.ᱤ ᱠᱟᱱᱟᱭ ᱯᱟᱥᱮᱡ᱾ ᱟᱨ ᱛᱚ ᱪᱮᱫ ᱱᱚᱣᱟ ᱫᱚ ᱛᱤᱱᱟᱹᱜ ᱦᱟᱹᱵᱤᱡ ᱥᱟᱹᱦᱤᱢ ᱧᱮᱞ ᱮᱫᱟ, ᱪᱮᱫᱟᱜ ᱚᱱᱠᱟ ᱫᱚ ᱦᱩᱭᱩᱜ ᱠᱟᱱᱟ? ᱧᱮᱞ ᱢᱮ, ᱤᱧ ᱫᱚ ᱪᱮᱫ ᱞᱮᱠᱟ ᱱᱤᱛ ᱦᱚᱲ ᱡᱮᱭᱥᱮ ᱠᱚ ᱦᱚᱲ ᱟᱹᱰᱤ ᱟᱸᱴ ᱠᱚ ᱵᱤᱪᱞᱤᱛ ᱠᱟᱱᱟ ᱠᱚ, ᱚᱱᱠᱟ ᱜᱮ ᱤᱧ ᱠᱟᱨᱤᱵ ᱠᱟᱨᱤᱵ ᱵᱮᱴᱟ ᱱᱤᱛ ᱦᱚᱸ ᱵᱟᱹᱧ ᱨᱚᱲ ᱫᱟᱲᱮᱭᱟᱜ ᱠᱟᱱᱟ᱾ ᱟᱪᱪᱷᱟ, ᱢᱤᱫ ᱵᱟᱨ ᱠᱟᱛᱷᱟ ᱞᱟᱹᱭ ᱠᱟᱢ ᱵᱚᱞᱮ ᱪᱮᱫ ᱢᱚᱡᱽᱵᱩᱨᱤ ᱢᱮᱱᱟᱜᱼᱟ ᱡᱮ ᱵᱚᱞᱮ ᱛᱤᱦᱤᱧ ᱥᱟᱱᱛᱟᱞ ᱥᱚᱢᱟᱡᱽ ᱠᱟᱲᱜᱩ ᱯᱟᱨᱚᱢ ᱠᱟᱛᱮ ᱮᱴᱟᱜ ᱡᱟᱹᱛ ᱨᱮ ᱡᱟᱶᱟᱭᱚᱜ ᱠᱟᱱᱟ ᱟᱵᱚᱨᱮᱱ ᱦᱚᱲ ᱠᱩᱲᱤ? ᱵᱟᱹᱧ ᱨᱚᱲ ᱫᱟᱲᱮᱭᱟᱜ ᱠᱟᱱᱟ᱾ ᱱᱚᱣᱟ ᱠᱟᱱᱛᱮ ᱪᱮᱫ ᱞᱮᱠᱟ ᱟᱯᱮ ᱪᱮᱫ ᱞᱮᱠᱟ ᱯᱮ ᱛᱟᱠᱞᱤᱯ ᱯᱮ ᱟᱹᱭᱠᱟᱹᱣ ᱮᱫᱟ, ᱚᱱᱟ ᱛᱟᱠᱞᱤᱯ ᱤᱧ ᱵᱷᱩᱜᱟᱹᱣ ᱪᱩᱠᱟᱹᱣ ᱠᱟᱫᱟ᱾ ᱟᱪᱪᱷᱟ, ᱟᱪᱪᱷᱟ᱾ ᱦᱮᱸ᱾ ᱚᱱᱟ ᱤᱧ ᱚᱱᱟ ᱛᱟᱠᱞᱤᱯ ᱤᱧ ᱵᱷᱩᱜᱟᱹᱣ ᱪᱩᱠᱟᱹᱣ ᱠᱟᱫᱟ, ᱟᱭᱢᱟ ᱫᱤᱱᱤᱧ ᱨᱟᱜ ᱠᱟᱫᱟ ᱤᱧ᱾ ᱴᱷᱤᱠ᱾ ᱢᱮᱱᱠᱷᱟᱱ ᱠᱤᱥᱤ ᱚᱠᱚᱭ ᱦᱚᱸ ᱵᱚᱞᱮ ᱤᱧ ᱵᱚᱞᱮ ᱥᱟᱱᱛᱣᱟᱱᱟ ᱥᱮ ᱵᱷᱟᱲᱟᱥ ᱵᱟᱠᱚ ᱮᱢ ᱠᱟᱫᱤᱧᱟ ᱚᱠᱚᱭ ᱦᱚᱸ᱾ ᱦᱮᱸ᱾ ᱚᱠᱚᱭ ᱵᱟᱠᱚ ᱮᱢ ᱠᱟᱫᱤᱧᱟ᱾ ᱡᱟᱦᱟᱸᱭ ᱜᱮᱠᱚ ᱤᱭᱟᱹ ᱠᱟᱫᱟ, ᱮᱠᱮᱱ ᱥᱮᱸᱜᱮᱞ ᱞᱟᱜᱟᱣ ᱨᱮᱭᱟᱜ ᱜᱚᱴᱟ ᱠᱟᱫᱟ᱾ ᱢᱮᱱᱠᱷᱟᱱ ᱱᱤᱛ ᱟᱨᱦᱚᱸ ᱛᱷᱚᱲᱟ ᱛᱷᱚᱲᱟ ᱦᱤᱢᱢᱚᱛ ᱦᱮᱡ ᱤᱧ ᱠᱟᱱᱟ ᱨᱚᱲ ᱨᱚᱲ ᱛᱮ᱾ ᱵᱚᱞᱮ ᱪᱮᱫ, ᱱᱩᱭ ᱠᱩᱲᱤ ᱜᱤᱫᱽᱨᱟᱹᱭ ᱵᱟᱯᱞᱟᱭᱮᱱᱟᱭ, ᱠᱳᱨᱴ ᱨᱮ ᱵᱟᱯᱞᱟᱣ ᱠᱟᱱᱟ᱾ ᱠᱳᱨᱴ ᱨᱮ ᱵᱟᱯᱞᱟ ᱠᱟᱛᱮ ᱤᱧ ᱵᱟᱹᱧ ᱵᱟᱲᱟᱭ ᱟᱠᱟᱫ ᱛᱟᱦᱮᱱ ᱞᱟᱦᱟ ᱠᱷᱚᱡ᱾ ᱞᱟᱦᱟ ᱠᱷᱚᱡ ᱵᱟᱹᱧ ᱵᱟᱲᱟᱭ ᱠᱟᱫ ᱛᱟᱦᱮᱱ, ᱟᱹᱰᱤ ᱥᱩᱨ ᱫᱤᱱ ᱨᱤᱧ ᱵᱟᱲᱟᱭ ᱠᱮᱫᱟ᱾ ᱤᱧ ᱠᱚ ᱦᱮᱡ ᱮᱱᱟ, ᱟᱢ ᱞᱮᱠᱟᱱ ᱦᱚᱲ ᱠᱚ ᱦᱮᱡ ᱮᱱᱟ ᱠᱚ, ᱟᱨ ᱠᱚ ᱢᱮᱛᱟᱹᱧ ᱠᱟᱱᱟ, "ᱱᱮᱛᱟᱡᱤ, ᱟᱯ ᱠᱭᱟ ᱠᱟᱨ ᱯᱟᱭᱮᱜᱟ, ᱠᱳᱨᱴ ᱢᱮ ᱛᱚ ᱥᱟᱫᱤ ᱦᱳ ᱪᱩᱠᱤ ᱦᱮ᱾" ᱴᱷᱤᱠ᱾ ᱠᱟᱱᱩᱱᱤ ᱨᱩᱯ ᱛᱮ ᱪᱮᱫ ᱢᱮᱛᱟ ᱠᱚ, ᱵᱟᱹᱧ ᱪᱮᱫ ᱤᱧ ᱪᱤᱠᱟᱹ ᱫᱟᱲᱮᱭᱟᱜᱼᱟ᱾ ᱟᱢ ᱜᱤᱧ ᱠᱩᱞᱤᱭᱮᱫ ᱢᱮᱭᱟ ᱵᱮᱴᱟ, ᱪᱮᱫ ᱤᱧ ᱪᱤᱠᱟᱹ ᱫᱟᱲᱮ ᱠᱮᱭᱟ ᱱᱚᱝᱠᱟᱱ ᱦᱟᱞᱚᱛ ᱨᱮ ᱠᱳᱨᱴ ᱨᱮ ᱵᱟᱯᱞᱟ ᱦᱩᱭᱮᱱ ᱛᱟᱹᱠᱤᱱᱟ ᱩᱱᱠᱤᱱ ᱨᱮᱱ? ᱵᱚᱞᱮ ᱱᱚᱰᱮᱢ ᱧᱮᱞ ᱞᱮᱠᱷᱟᱡ ᱢᱟᱨᱟᱢᱵᱟ, ᱚᱠᱟ ᱟᱵᱚᱣᱟᱜ ᱥᱟᱱᱛᱟᱞ ᱥᱚᱢᱟᱡᱽ ᱨᱮ ᱢᱤᱫᱴᱮᱱ ᱱᱤᱭᱚᱢ ᱠᱟᱱᱟ ᱡᱮ ᱵᱚᱞᱮ ᱟᱵᱚ ᱥᱟᱱᱛᱟᱞ ᱥᱚᱢᱟᱡᱽ ᱨᱮᱱ ᱠᱩᱲᱤ ᱫᱚ ᱮᱴᱟᱜ ᱡᱟᱹᱛ ᱨᱮ ᱯᱚᱨ ᱡᱟᱹᱛ ᱠᱚᱨᱮ ᱫᱚ ᱵᱟᱵᱚ ᱡᱟᱶᱟᱭ ᱦᱚᱪᱚ ᱠᱚᱣᱟ, ᱥᱮ ᱚᱱᱠᱟ ᱟᱵᱚᱣᱟᱜ ᱥᱟᱱᱛᱟᱞ ᱥᱚᱢᱟᱡᱽ ᱨᱮᱱᱟᱜ ᱱᱤᱭᱚᱢ ᱜᱮ ᱵᱟᱭ ᱢᱮᱱ ᱮᱫᱟ᱾ ᱟᱪᱪᱷᱟ, ᱛᱮᱦᱮᱧ ᱤᱧ ᱢᱮᱱ ᱮᱫᱟ, ᱟᱫᱚ ᱱᱚᱣᱟ ᱪᱮᱫᱟᱜ ᱟᱢ ᱥᱚᱦᱢᱚᱛ? ᱟᱵᱚ ᱱᱤᱛᱚᱜ ᱯᱚᱨ ᱡᱟᱹᱛ ᱠᱩᱲᱤ ᱵᱚᱱ ᱟᱹᱜᱩ ᱟᱠᱟᱫ ᱠᱚᱣᱟ, ᱪᱮᱫᱟᱜ ᱠᱚ ᱟᱹᱜᱩ ᱟᱠᱟᱫ ᱠᱚᱣᱟ ᱠᱚ? ᱪᱮᱫ ᱞᱮᱠᱟ? ᱯᱚᱨ ᱡᱟᱹᱛ ᱠᱩᱲᱤ ᱪᱮᱫᱟᱜ ᱠᱚ ᱟᱹᱜᱩ ᱟᱠᱟᱫ ᱠᱚᱣᱟ? ᱩᱱᱠᱩ ᱦᱚᱸᱠᱚ ᱜᱟᱹᱞᱛᱤ ᱟᱠᱟᱫᱟ᱾ ᱟᱫᱚ ᱩᱱᱠᱩ ᱪᱮᱠᱟ ᱵᱟᱯᱮ ᱠᱩᱞᱤᱭᱮᱫ ᱠᱚᱣᱟ ᱟᱯᱮ ᱢᱤᱰᱤᱭᱟ ᱵᱟᱞᱟ? ᱱᱚᱣᱟ ᱤᱧ ᱫᱚ ᱚᱱᱟ ᱩᱱᱠᱩ ᱴᱷᱮᱱ ᱦᱚᱸ ᱪᱟᱞᱟᱜ ᱦᱩᱭᱩᱜᱼᱟ, ᱞᱮᱠᱤᱱ ᱱᱤᱛᱚᱜ ᱱᱚᱣᱟᱧ ᱧᱮᱞ ᱮᱫᱟ ᱡᱮ ᱵᱚᱞᱮ ᱚᱱᱟ ᱠᱟᱨᱰ ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱛᱮᱞᱜᱟᱢ ᱨᱮ ᱟᱨ ᱚᱠᱚᱭ ᱠᱚ ᱠᱩᱲᱤ ᱚᱠᱟ ᱠᱚᱨᱮ ᱠᱚ ᱡᱟᱶᱟᱭ ᱠᱟᱱᱟ? ᱦᱮᱸ᱾ ᱛᱤᱱᱟᱹᱜ ᱰᱷᱮᱨ ᱱᱚᱣᱟ ᱯᱟᱹᱦᱤᱞ ᱠᱟᱛᱷᱟ ᱠᱟᱱᱟ ᱪᱮᱫ ᱠᱟᱱᱟ? ᱟᱫᱚ ᱱᱚᱰᱮᱧ ᱧᱮᱞ ᱮᱫᱟ ᱡᱮ ᱵᱚᱞᱮ ᱩᱱᱤ ᱠᱩᱲᱤ ᱦᱚᱯᱚᱱ ᱟᱢ ᱨᱮᱱ ᱦᱚᱸ ᱯᱟᱥᱮᱡ ᱡᱚᱵᱽᱫᱷᱟᱨᱤ ᱠᱟᱱᱟ, ᱦᱮᱸ, ᱱᱚᱠᱨᱤ ᱠᱟᱱᱟ, ᱦᱮᱸ? ᱡᱚᱵᱽᱫᱷᱟᱨᱤ ᱠᱟᱱᱟ, ᱴᱷᱤᱠ ᱜᱮᱭᱟ᱾ ᱪᱮᱫ ᱱᱚᱠᱨᱤ ᱫᱟ? ᱦᱮᱸ, ᱥᱤ.ᱮᱭᱤᱪ.ᱳ ᱠᱟᱱᱟᱭ᱾ ᱥᱤ.ᱮᱭᱤᱪ.ᱳ ᱠᱟᱱᱟᱭ, ᱦᱮᱸ᱾ ᱥᱟᱢᱩᱫᱟᱭᱤᱠ ᱥᱣᱟᱥᱛᱷ ᱵᱤᱵᱷᱟᱜᱽ ᱨᱮᱱ, ᱥᱮ ᱵᱟᱝ? ᱦᱮᱸ᱾ ᱟᱫᱚ ᱚᱱᱟ ᱵᱤᱵᱷᱟᱜᱽ ᱨᱮ ᱡᱮ ᱚᱠᱟ ᱩᱱᱤ ᱱᱚᱠᱨᱤ ᱠᱟᱱᱟ, ᱚᱱᱟ ᱫᱚ ᱟᱨᱟᱠᱥᱚᱱ ᱥᱤᱴ ᱠᱷᱚᱱ ᱱᱚᱠᱨᱤ ᱠᱟᱱᱟ ᱥᱮ ᱪᱮᱫ ᱞᱮᱠᱟ? ᱟᱫᱚ ᱱᱚᱰᱮ ᱠᱷᱚᱱ ᱢᱩᱠᱷᱤᱭᱟᱹᱜ ᱠᱟᱱᱟᱭ, ᱱᱚᱰᱮᱱᱤᱡ ᱢᱤᱫᱴᱮᱡ ᱠᱩᱲᱤ, ᱱᱚᱰᱮᱱᱤᱡ ᱢᱮᱱᱫᱟ, ᱱᱚᱰᱮ ᱢᱤᱫᱴᱮᱡ ᱡᱚᱞᱟ ᱠᱚᱲᱟᱭ ᱡᱟᱶᱟᱭ ᱠᱟᱱᱟ᱾ ᱚᱱᱟᱨᱮ ᱟᱯᱮ ᱠᱚ ᱪᱮᱫ ᱯᱮ ᱪᱤᱠᱟᱹᱭᱮᱫᱟ? ᱵᱚᱞᱮ ᱟᱯᱮ ᱨᱮᱱ ᱢᱩᱠᱷᱤᱭᱟᱹ ᱫᱚ ᱡᱚᱞᱦᱟ ᱨᱮ ᱡᱟᱶᱟᱭ ᱠᱟᱱᱟ? ᱡᱚᱞᱦᱟ, ᱩᱱᱤ ᱢᱩᱠᱷᱤᱭᱟᱹ ᱪᱩᱠᱟᱹᱣ ᱠᱟᱱᱟ, ᱱᱤᱛᱚᱜ ᱚᱞᱨᱮᱰᱤ ᱵᱟᱝ ᱠᱟᱱᱟ᱾ ᱱᱤᱛᱚᱜ ᱚᱠᱚᱭ ᱢᱩᱠᱷᱤᱭᱟᱹ ᱢᱮᱱᱟᱭᱟ, ᱩᱱᱤ ᱦᱚᱸ ᱦᱚᱲ ᱠᱩᱲᱤ ᱵᱟᱝ ᱠᱟᱱᱟ, ᱦᱟᱞᱟᱝᱠᱤ ᱮᱥᱴᱤ ᱠᱩᱲᱤ ᱠᱟᱱᱟ᱾ ᱟᱪᱪᱷᱟ᱾ ᱦᱮᱸ᱾ ᱦᱮᱸ᱾ ᱚᱱᱟ ᱠᱚᱨᱮ ᱪᱮᱫ ᱯᱮ ᱪᱤᱠᱟᱹᱭ ᱫᱟᱯᱮ? ᱟᱫᱚ ᱪᱮᱫ ᱮᱢ ᱢᱮᱱᱟ ᱡᱮ ᱵᱚᱞᱮ ᱟᱵᱚᱣᱟᱜ ᱥᱚᱢᱟᱡᱽ ᱨᱮ ᱱᱚᱜᱼᱚᱝᱠᱟ ᱟᱵᱚᱨᱮᱱ ᱦᱚᱲ ᱠᱩᱲᱤ ᱮᱴᱟᱜ ᱡᱟᱹᱛ ᱨᱮ ᱵᱟᱝ ᱡᱟᱶᱟᱭᱚᱜ ᱠᱟᱱᱟ, ᱥᱮ ᱵᱚᱞᱮ ᱟᱵᱚᱣᱟᱜ ᱱᱤᱭᱚᱢ ᱱᱚᱣᱟ ᱵᱚᱱ ᱠᱟᱲᱜᱩᱭᱮᱫᱟ? ᱟᱢ ᱵᱟᱵᱟ ᱠᱟᱱᱟ ᱢᱤᱫᱴᱮᱡ ᱠᱩᱲᱤ ᱦᱚᱯᱚᱱ ᱨᱮ, ᱵᱚᱞᱮ ᱪᱮᱫ ᱥᱚᱦᱢᱚᱛᱚᱜ ᱠᱟᱱᱟᱢ ᱵᱚᱞᱮ ᱡᱮ ᱵᱚᱞᱮ ᱢᱤᱫᱴᱮᱡ ᱟᱢᱨᱮᱱ ᱠᱩᱲᱤ ᱮᱴᱟᱜ ᱡᱟᱹᱛ ᱨᱮ ᱡᱟᱶᱟᱭᱚᱜ ᱞᱟᱹᱜᱤᱫ? ᱢᱮᱱᱠᱷᱟᱱ ᱤᱧ ᱪᱮᱫ ᱤᱧ ᱪᱤᱠᱟ ᱫᱟᱲᱮ ᱠᱮᱭᱟ ᱠᱟᱹᱱᱩᱱᱤ ᱨᱩᱯ ᱛᱮ? ᱢᱟ ᱟᱪᱪᱷᱟ ᱞᱟᱹᱭᱟᱹᱧ ᱢᱮ ᱟᱢ᱾ ᱪᱮᱫ ᱤᱭᱟᱹᱛᱮᱢ ᱥᱚᱦᱢᱚᱛ ᱮᱱᱟ ᱵᱚᱞᱮ ᱟᱢ? ᱵᱟᱝ, ᱤᱧ ᱫᱚ ᱱᱚᱣᱟ ᱛᱤᱧ ᱥᱚᱦᱢᱚᱛ ᱮᱱᱟ, ᱤᱧ ᱞᱟᱹᱭᱟᱢ ᱠᱟᱱᱟ᱾ ᱱᱩᱭ ᱠᱩᱲᱤ ᱤᱧ ᱵᱚᱞᱮ ᱪᱮᱫ ᱠᱚ ᱢᱮᱱᱟ, ᱪᱮᱫ ᱵᱚᱞᱮ ᱱᱩᱭ ᱥᱟᱨᱟ ᱨᱮ ᱧᱮᱞ ᱥᱟᱱᱟᱭᱤᱫᱤᱧ ᱠᱟᱱᱟ, ᱟᱢ ᱥᱟᱱᱟ ᱢᱮᱭᱟ ᱚᱱᱠᱟᱱᱟᱜ? ᱦᱮᱸ, ᱢᱤᱫᱴᱮᱡ ᱵᱟᱵᱟ ᱠᱟᱱᱟ, ᱚᱱᱠᱟ ᱫᱚ ᱵᱟᱝ ᱧᱮᱞ ᱥᱟᱱᱟ ᱢᱮᱭᱟ᱾ ᱦᱮᱸ, ᱢᱮᱱᱠᱷᱟᱱ ᱤᱧᱟᱹᱜ ᱧᱤᱫᱟᱹ ᱪᱮᱫ ᱞᱮᱠᱟ ᱵᱤᱛᱟᱹᱣ ᱠᱟᱱᱟ, ᱡᱟᱦᱟᱸᱭ ᱠᱚ ᱵᱩᱡᱷᱟᱹᱣ ᱞᱮᱫᱟ ᱟᱛᱳ ᱨᱮᱱ,